ᱱᱩᱠᱩ ᱛᱚᱨᱟ ᱯᱮ ᱧᱮᱞ ᱫᱟᱲᱮᱭᱟᱠᱚ ᱠᱟᱱᱟ, ᱤᱧᱟᱹᱜ ᱯᱟᱹᱪᱷᱞᱟᱹ ᱨᱮ ᱱᱩᱠᱩ ᱢᱮᱱᱟᱜ ᱠᱚᱣᱟ᱾ ᱞᱟᱛᱟᱨ ᱥᱮᱫ ᱨᱮ ᱚᱡᱚᱭ ᱢᱮᱱᱟᱭᱟ ᱱᱤᱛᱨᱟ᱾ ᱟᱨ ᱩᱱᱤ ᱫᱚ ᱵᱷᱟᱹᱬᱡᱤ ᱠᱟᱱᱟᱭ, ᱟᱨ ᱱᱩᱭ ᱫᱚ ᱵᱷᱚᱬᱡᱟ ᱠᱟᱱᱟᱭ᱾ ᱱᱩᱠᱩ ᱠᱚᱜᱮ ᱱᱟᱦᱟᱜ ᱯᱩᱱ ᱢᱚᱬᱮ ᱦᱚᱲ ᱱᱟᱦᱟᱜ ᱢᱮᱱᱟᱜ ᱞᱮ, ᱡᱟᱦᱟᱸ ᱛᱤᱱᱟᱹᱜ ᱱᱩᱠᱩ ᱠᱚᱜᱮ ᱱᱟᱦᱟᱜ ᱟᱹᱰᱤ ᱰᱷᱮᱨ ᱞᱮ ᱡᱚᱢ ᱠᱚᱣᱟ᱾ ᱧᱩᱛᱩᱢ ᱪᱮᱫ ᱵᱷᱟᱹᱬᱡᱤ? ᱵᱚᱨᱥᱟ᱾ ᱵᱚᱨᱥᱟ ᱪᱮᱫ? ᱞᱟᱹᱭ ᱢᱮ᱾ ᱤᱧ ᱦᱚᱸ ᱡᱚᱢᱟᱹᱧ᱾ ᱟᱢ ᱦᱚᱸᱢ ᱡᱚᱢᱟ? ᱛᱤᱱᱟᱹᱜ ᱰᱷᱮᱨᱮᱢ ᱡᱚᱢ ᱫᱟᱲᱮᱭᱟᱠᱚᱣᱟ? ᱡᱚᱛᱚ᱾ ᱦᱮᱸ? ᱡᱚᱛᱚ᱾ ᱡᱚᱛᱚᱢ ᱡᱚᱢ ᱫᱟᱲᱮᱭᱟᱠᱚᱣᱟ? ᱡᱚᱦᱟᱨ ᱜᱮ ᱜᱟᱛᱮ ᱠᱚ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱵᱮᱥ ᱨᱮᱜᱮ ᱢᱮᱱᱟᱜ ᱯᱮᱭᱟ᱾ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱱ ᱦᱩᱭᱩᱜ ᱠᱟᱱᱟ ᱰᱩᱝᱨᱤ ᱥᱮᱫ ᱱᱟᱦᱟᱜ ᱰᱟᱹᱰᱷᱟᱹᱲᱤ ᱡᱚᱢ᱾ ᱟᱨ ᱜᱟᱛᱮ ᱠᱚᱫᱚ ᱱᱟᱦᱟᱜ ᱠᱚ ᱢᱟᱲᱟᱝ ᱟᱠᱟᱱᱟ ᱟᱨ ᱤᱧ ᱜᱮ ᱱᱟᱦᱟᱜ ᱯᱟᱞᱮᱧ ᱛᱟᱭᱱᱚᱢ ᱟᱠᱟᱱᱟ ᱱᱟᱦᱟᱜ᱾ ᱟᱨ ᱱᱟᱛᱮ ᱯᱮ ᱧᱮᱞ ᱫᱟᱲᱮᱭᱟᱜ ᱠᱟᱱᱟ ᱤᱧᱟᱹᱜ ᱯᱟᱹᱪᱷᱞᱟᱹ ᱥᱮᱫ ᱨᱮ, ᱚᱱᱛᱮ ᱫᱚ ᱱᱟᱦᱟᱜ ᱰᱩᱝᱨᱤ ᱠᱟᱱᱟ ᱟᱨ ᱚᱱᱛᱮ ᱜᱮ ᱱᱟᱦᱟᱜ ᱪᱟᱞᱟᱣ ᱦᱩᱭᱩᱜ ᱠᱟᱱᱟ᱾ ᱟᱨ ᱛᱤᱱᱟᱹᱜ ᱠᱚ ᱵᱤᱞᱤ ᱟᱠᱟᱱᱟ ᱱᱟᱦᱟᱜ ᱥᱮᱱ ᱠᱟᱛᱮ ᱵᱚᱱ ᱧᱮᱞ ᱠᱚᱣᱟ ᱟᱨ ᱩᱱᱠᱩ ᱜᱮ ᱨᱩᱠᱩ ᱠᱟᱛᱮ ᱱᱟᱦᱟᱜ ᱵᱩᱞᱩᱝ ᱢᱟᱹᱨᱤᱪ ᱟᱛᱮ ᱡᱚᱢ ᱦᱩᱭᱩᱜᱼᱟ ᱰᱟᱹᱰᱷᱟᱹᱲᱤ᱾ ᱪᱚ ᱛᱚᱵᱮ ᱵᱟᱝ ᱵᱤᱞᱚᱢ ᱠᱟᱛᱮ ᱫᱟᱨᱮ ᱥᱮᱫ ᱜᱮᱵᱚᱱ ᱥᱮᱱ ᱞᱮᱱ ᱜᱮ᱾ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱱᱟᱦᱟᱜ ᱰᱩᱝᱨᱤ ᱥᱮᱫ ᱜᱮ, ᱟᱨ ᱚᱱᱟ ᱰᱩᱝᱨᱤ ᱥᱮᱫ ᱨᱮ ᱥᱮᱱ ᱠᱟᱛᱮ ᱱᱟᱦᱟᱜ ᱧᱮᱞ ᱦᱩᱭᱩᱜᱼᱟ ᱚᱠᱟ ᱫᱟᱨᱮ ᱨᱮᱠᱚ ᱵᱤᱞᱤ ᱟᱠᱟᱱᱟ ᱵᱮᱥ ᱫᱷᱟᱨᱟ᱾ ᱡᱟᱦᱟᱸ ᱫᱟᱨᱮ ᱨᱮ ᱵᱮᱥ ᱫᱷᱟᱨᱟ ᱠᱚ ᱵᱤᱞᱤ ᱟᱠᱟᱱᱟ ᱚᱱᱟ ᱫᱟᱨᱮ ᱨᱮᱱᱟᱜ ᱜᱮ ᱱᱟᱦᱟᱜ ᱡᱚᱢ ᱦᱩᱭᱩᱜᱼᱟ ᱰᱤᱰᱷᱟᱹᱲᱤ ᱫᱚ, ᱟᱨ ᱪᱟᱠᱷᱟ ᱧᱚᱜ ᱦᱩᱭᱩᱜᱼᱟ ᱚᱠᱟ ᱫᱟᱨᱮ ᱨᱮᱱ ᱠᱚ ᱥᱤᱵᱤᱞ ᱠᱟᱱᱟ ᱪᱮ ᱵᱟᱠᱚ ᱥᱤᱵᱤᱞ ᱠᱟᱱᱟ᱾ ᱡᱟᱦᱟᱸ ᱫᱟᱨᱮ ᱨᱮᱱ ᱠᱚ ᱵᱤᱞᱤ ᱠᱚᱜᱼᱟ ᱚᱱᱟ ᱫᱟᱨᱮ ᱨᱮᱱ ᱫᱚ ᱥᱤᱵᱤᱞ ᱫᱚᱠᱚ ᱥᱤᱵᱤᱞ ᱜᱮᱭᱟ ᱯᱟᱞᱮᱱ, ᱪᱤᱠᱟᱹᱛᱮ ᱢᱟᱲᱟᱝ ᱠᱷᱚᱱ ᱠᱚ ᱡᱚᱴᱟᱣ ᱠᱚ ᱦᱮᱡ ᱵᱟᱲᱟ ᱟᱠᱟᱱᱟ ᱟᱨ ᱠᱚ ᱡᱚᱢ ᱵᱟᱲᱟ ᱟᱠᱟᱫ ᱠᱚᱣᱟ᱾ ᱱᱚᱜᱼᱚᱭ ᱱᱟᱦᱟᱜ ᱤᱧ ᱥᱮᱴᱮᱨ ᱦᱩᱭᱩᱜ ᱠᱟᱱᱟ ᱫᱟᱨᱮ ᱱᱟᱦᱟᱜ᱾ ᱥᱮᱴᱮᱨ ᱦᱩᱭ ᱟᱠᱟᱱᱟ ᱰᱤᱰᱷᱟᱹᱲᱤ ᱫᱟᱨᱮ, ᱟᱨ ᱱᱚᱣᱟ ᱥᱩᱨ ᱨᱮᱜᱮ ᱱᱟᱦᱟᱜ ᱤᱧ ᱛᱤᱸᱜᱩ ᱟᱠᱟᱱᱟ᱾ ᱟᱨ ᱱᱚᱛᱮᱧ ᱧᱮᱞᱮᱫ ᱠᱚᱣᱟ ᱱᱤᱛᱚᱜ ᱢᱟ ᱱᱚᱰᱮ ᱢᱟ ᱵᱟᱠᱚ ᱧᱮᱞ ᱧᱟᱢᱚᱜ ᱠᱟᱱᱟ᱾ ᱟᱯᱮ ᱦᱚᱸ ᱱᱚᱜᱼᱚᱭ ᱛᱟᱵᱚᱱ ᱧᱮᱞ ᱠᱚᱯᱮ, ᱱᱚᱣᱟ ᱫᱚ ᱰᱤᱰᱷᱟᱹᱲᱤ ᱫᱟᱨᱮ ᱠᱟᱱᱟ᱾ ᱱᱚᱛᱮ ᱫᱷᱟᱨᱟ ᱠᱷᱚᱱ᱾ ᱟᱨ ᱱᱚᱰᱮ ᱨᱮᱱ ᱰᱤᱰᱷᱟᱹᱲᱤ ᱫᱚ ᱯᱟᱞᱮᱱ ᱠᱚ ᱡᱚᱢ ᱪᱟᱵᱟ ᱠᱮᱫ ᱠᱚᱣᱟ, ᱪᱮᱠᱟᱛᱮ ᱵᱟᱹᱱᱩᱜ ᱠᱚᱫᱚ ᱢᱤᱫᱴᱤᱡ ᱦᱚᱸ᱾ ᱵᱮᱠᱟᱨ ᱜᱤᱧ ᱦᱮᱡ ᱟᱠᱟᱱᱟ᱾ ᱦᱮᱡ ᱠᱟᱛᱮ ᱤᱧ ᱧᱮᱞ ᱠᱮᱫ ᱠᱚᱣᱟ ᱰᱤᱰᱷᱟᱹᱲᱤ ᱫᱟᱨᱮ ᱢᱟ ᱰᱤᱰᱷᱟᱹᱲᱤ ᱵᱟᱹᱱᱩᱜ ᱠᱚᱣᱟ, ᱡᱚᱛᱚ ᱠᱚ ᱡᱚᱢ ᱪᱟᱵᱟ ᱟᱠᱟᱫ ᱠᱚᱣᱟ᱾ ᱮᱱᱠᱷᱟᱱ ᱪᱮᱫ ᱤᱧ ᱪᱤᱠᱟᱹᱭᱟ ᱱᱤᱛᱚᱜ? ᱫᱤᱥᱟᱹ ᱦᱟᱨᱟ ᱜᱤᱧ ᱵᱩᱡᱷᱟᱹᱣᱮᱫᱼᱟ᱾ ᱵᱟᱝ ᱫᱚ ᱢᱟᱲᱟᱝ ᱥᱮᱫ ᱤᱧ ᱥᱮᱱᱚᱜᱼᱟ, ᱵᱟᱝ ᱫᱚ ᱟᱨᱦᱚᱸ ᱰᱩᱝᱨᱤ ᱦᱟᱱᱛᱮ ᱵᱷᱤᱛᱟᱹᱨ ᱥᱮᱫ ᱤᱧ ᱵᱚᱞᱚᱱᱟ᱾ ᱟᱹᱰᱤ ᱥᱮᱬᱟ ᱰᱩᱝᱨᱤ ᱠᱟᱱᱟ ᱰᱩᱝᱨᱤ ᱢᱟ ᱱᱟᱦᱟᱜ᱾ ᱟᱫᱚ ᱜᱟᱛᱮ ᱠᱚᱦᱚᱸ ᱵᱟᱹᱧ ᱧᱮᱞ ᱧᱟᱢᱮᱫ ᱠᱚᱣᱟ, ᱱᱚᱛᱮ ᱨᱮᱦᱚᱸ ᱥᱩᱨ ᱥᱮᱫ ᱨᱮᱦᱚᱸ ᱵᱟᱹᱱᱩᱜ ᱠᱚᱣᱟ᱾ ᱤᱧᱟᱹᱜ ᱯᱟᱹᱪᱷᱞᱟᱹ ᱥᱮᱫ ᱯᱮ ᱧᱮᱞ ᱫᱟᱲᱮᱭᱟᱠᱚ ᱠᱟᱱᱟ, ᱢᱤᱫ ᱦᱚᱲ ᱦᱚᱸ ᱵᱟᱹᱱᱩᱜ ᱠᱚᱣᱟ᱾ ᱵᱟᱝ ᱫᱚ ᱡᱚᱢ ᱵᱟᱲᱟ ᱠᱟᱛᱮ ᱠᱚ ᱩᱴᱷᱟᱹᱣ ᱪᱟᱵᱟᱭᱮᱱᱟ, ᱟᱨ ᱤᱧ ᱫᱚ ᱯᱟᱞᱮᱱ ᱵᱟᱠᱚ ᱛᱟᱺᱜᱤ ᱞᱤᱫᱤᱧᱟ᱾ ᱱᱤᱛᱚᱜ ᱫᱚ ᱚᱲᱟᱜ ᱥᱮᱫ ᱜᱤᱧ ᱨᱩᱣᱟᱹᱲᱟ ᱪᱮ ᱮᱱᱛᱮ ᱱᱟᱛᱮ ᱢᱟᱲᱟᱝ ᱥᱮᱫ ᱤᱧ ᱥᱮᱱᱚᱜ ᱠᱟᱱᱟ ᱱᱟᱦᱟᱜ, ᱧᱮᱞ ᱦᱩᱭᱩᱜᱼᱟ᱾ ᱡᱚᱛᱚ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ, ᱟᱨᱦᱚᱸ ᱢᱟᱲᱟᱝ ᱥᱮᱫ ᱤᱧ ᱧᱮᱞ ᱟᱹᱜᱩ ᱠᱚᱣᱟ᱾ ᱡᱩᱫᱤ ᱯᱟᱪᱷᱮ ᱢᱟᱲᱟᱝ ᱥᱮᱫ ᱨᱮᱱᱟᱜ ᱥᱩᱨ ᱥᱮᱫ ᱨᱮᱜᱮ ᱡᱩᱫᱤ ᱰᱤᱰᱷᱟᱹᱲᱤ ᱫᱟᱨᱮ ᱢᱮᱱᱟᱜ ᱠᱷᱟᱱ ᱫᱚ ᱚᱱᱟ ᱰᱤᱰᱷᱟᱹᱲᱤ ᱫᱟᱨᱮ ᱠᱷᱚᱱ ᱰᱤᱰᱷᱟᱹᱲᱤ ᱡᱚᱢ ᱠᱟᱛᱮ ᱜᱮ ᱱᱟᱦᱟᱜ ᱤᱧ ᱨᱩᱣᱟᱹᱲ ᱠᱟᱱᱟ᱾ ᱱᱤᱛᱚᱜ ᱫᱚ ᱱᱟᱦᱟᱜ ᱰᱩᱝᱨᱤ ᱥᱮᱫ ᱱᱟᱦᱟᱜ ᱤᱧ ᱵᱚᱞᱚᱱ ᱠᱟᱱᱟ ᱟᱨ ᱱᱟᱦᱟᱜ ᱜᱟᱹᱦᱤᱨ ᱫᱷᱟᱨᱟᱧ ᱥᱮᱱᱚᱜ ᱠᱟᱱᱟ ᱦᱟᱱᱛᱮ ᱵᱷᱤᱛᱟᱹᱨ ᱫᱷᱟᱨᱟ ᱥᱮᱱ᱾ ᱟᱨ ᱡᱚᱴᱟᱣ ᱠᱚᱢᱟ ᱵᱟᱹᱧ ᱧᱮᱞ ᱧᱟᱢᱮᱫ ᱠᱚᱣᱟ, ᱯᱟᱞᱮᱱ ᱠᱚ ᱨᱩᱣᱟᱹᱲ ᱮᱱᱟ ᱩᱱᱠᱩ ᱫᱚ᱾ ᱟᱨ ᱠᱤᱪᱷᱩ ᱡᱤᱞᱤᱧ ᱥᱮᱱᱚᱜ ᱠᱟᱱᱟ ᱱᱟᱦᱟᱜ, ᱚᱱᱛᱮ ᱨᱮ ᱡᱩᱫᱤ ᱡᱚᱴᱟᱣ ᱠᱚ ᱢᱮᱱᱟᱜ ᱠᱚᱣᱟᱧ ᱧᱟᱢ ᱠᱚᱣᱟ, ᱮᱱᱠᱷᱟᱱ ᱫᱚ ᱰᱤᱰᱷᱟᱹᱲᱤ ᱠᱚ ᱡᱚᱢ ᱠᱟᱛᱮ ᱜᱮ ᱱᱟᱦᱟᱜ ᱤᱧ ᱨᱩᱣᱟᱹᱲᱟ᱾ ᱟᱨ ᱵᱟᱹᱧ ᱵᱩᱡᱷᱟᱹᱣ ᱫᱟᱲᱮᱭᱟᱜ ᱠᱟᱱᱟ ᱛᱮᱦᱮᱧ ᱟᱥᱟ ᱛᱤᱧ ᱯᱩᱨᱟᱹᱜᱼᱟ ᱥᱮ ᱵᱟᱝ, ᱰᱤᱰᱷᱟᱹᱲᱤ ᱡᱚᱢ ᱨᱮᱱᱟᱜ ᱟᱥᱟ ᱛᱤᱧ ᱯᱩᱨᱟᱹᱜᱼᱟ ᱥᱮ ᱵᱟᱝᱟ, ᱵᱟᱭ ᱢᱮᱱᱚᱜᱚᱜ ᱠᱟᱱᱟ᱾ ᱪᱚ ᱛᱚ ᱟᱨᱦᱚᱸ ᱢᱟᱲᱟᱝ ᱥᱮᱫ ᱤᱧ ᱥᱮᱱ ᱞᱮᱱ ᱜᱮ ᱟᱨᱤᱧ ᱧᱮᱞ ᱠᱚᱣᱟ ᱪᱮᱫ ᱪᱤᱠᱟᱹᱜ ᱠᱟᱱᱟ᱾ ᱰᱩᱝᱨᱤ ᱠᱚᱨᱮ ᱱᱚᱜᱼᱚᱭ ᱱᱚᱝᱠᱟ ᱥᱮᱸᱜᱮᱞ ᱠᱚᱠᱚ ᱡᱩᱞ ᱟᱠᱟᱜᱼᱟ᱾ ᱟᱨ ᱥᱮᱸᱜᱮᱞ ᱫᱚ ᱱᱟᱦᱟᱜ ᱦᱚᱞᱟ ᱨᱮᱠᱚ ᱡᱩᱞ ᱞᱮᱫ ᱛᱟᱦᱮᱱᱚᱜ, ᱱᱚᱣᱟ ᱠᱚᱫᱚ ᱡᱩᱞ ᱟᱠᱟᱱᱟ, ᱚᱱᱟᱛᱮ ᱨᱚᱸᱜᱚ ᱟᱠᱟᱱᱟ, ᱡᱚᱛᱚ ᱦᱮᱸᱫᱮ ᱜᱮ ᱧᱮᱞᱚᱜ ᱠᱟᱱᱟ ᱨᱚᱸᱜᱚ ᱟᱠᱟᱱ ᱛᱮ᱾ ᱜᱚᱴᱟ ᱥᱮᱸᱜᱮᱞ ᱦᱚᱞᱟ ᱠᱚ ᱡᱩᱞ ᱞᱮᱫ ᱛᱟᱦᱮᱱᱚᱜ᱾ ᱱᱚᱜᱼᱚᱭ ᱱᱚᱝᱠᱟ ᱧᱮᱞᱚᱜ ᱠᱟᱱᱟ᱾ ᱢᱟᱨᱟᱝ ᱰᱩᱝᱨᱤ ᱠᱟᱱᱟ, ᱱᱚᱜᱼᱚᱭ ᱤᱧᱟᱹᱜ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱᱟ ᱛᱟᱵᱚᱱ, ᱟᱹᱰᱤ ᱥᱮᱬᱟ ᱰᱩᱝᱨᱤ ᱠᱟᱱᱟ᱾ ᱮᱠᱞᱟ ᱦᱟᱱᱛᱮ ᱡᱤᱞᱤᱧ ᱥᱮᱫ ᱥᱮᱱᱚᱜ ᱦᱚᱸ ᱮᱠᱞᱟ ᱫᱷᱟᱨᱟ ᱜᱮ ᱵᱩᱡᱷᱟᱹᱜ ᱠᱟᱱᱟ, ᱵᱚᱛᱚᱨ ᱫᱷᱟᱨᱟ ᱜᱮ ᱵᱩᱡᱷᱟᱹᱜ ᱠᱟᱱᱟ᱾ ᱟᱨ ᱟᱹᱰᱤ ᱜᱟᱹᱦᱤᱨᱤᱧ ᱵᱚᱞᱚ ᱟᱠᱟᱱᱟ, ᱢᱟᱱᱮ ᱟᱹᱰᱤ ᱡᱤᱞᱤᱧᱤᱧ ᱵᱚᱞᱚ ᱦᱮᱡ ᱟᱠᱟᱱᱟ᱾ ᱟᱨ ᱱᱤᱛ ᱫᱷᱟᱹᱨᱤᱡ ᱛᱮ ᱱᱟᱦᱟᱜ ᱜᱟᱛᱮ ᱠᱚᱲᱟ ᱠᱚ ᱟᱹᱣᱨᱤᱧ ᱧᱟᱢ ᱠᱚᱜᱮᱭᱟ, ᱪᱮ ᱠᱚ ᱵᱟᱹᱜᱤ ᱟᱠᱟᱫᱤᱧᱟ, ᱪᱮ ᱮᱱᱛᱮᱱ ᱦᱟᱱᱛᱮ ᱢᱟᱲᱟᱝ ᱥᱮᱫ ᱨᱮᱠᱚ ᱛᱟᱺᱜᱤ ᱟᱠᱟᱫᱤᱧ ᱜᱮᱭᱟ᱾ ᱱᱤᱛ ᱫᱷᱟᱹᱨᱤᱡ ᱛᱮᱢᱟ ᱱᱟᱦᱟᱜ ᱟᱹᱣᱨᱤᱧ ᱧᱟᱢ ᱠᱚᱣᱟ᱾ ᱟᱹᱰᱤ ᱥᱮᱬᱟ ᱰᱩᱝᱨᱤ ᱠᱟᱱᱟ, ᱱᱚᱜᱼᱚᱭ ᱱᱚᱝᱠᱟ ᱵᱚᱱ ᱧᱮᱞ ᱫᱟᱲᱮᱭᱟᱜ ᱠᱟᱱᱟ ᱜᱚᱴᱟ ᱜᱮ᱾ ᱦᱟᱱᱛᱮ ᱨᱮ ᱢᱤᱫ ᱦᱚᱲ ᱚᱠᱚᱭ ᱠᱟᱱ ᱪᱚᱭ ᱫᱩᱲᱩᱵ ᱟᱠᱟᱱᱟ, ᱦᱟᱹᱱᱤ ᱵᱚᱱ ᱧᱮᱞ ᱫᱟᱲᱮᱭᱟᱭ ᱠᱟᱱ ᱜᱮᱭᱟ ᱚᱱᱟ ᱵᱩᱥᱩᱵ ᱥᱩᱨ ᱥᱮᱫ ᱨᱮ᱾ ᱟᱨ ᱱᱟᱦᱟᱜ ᱢᱟᱲᱟᱝ ᱥᱮᱫ ᱤᱧ ᱥᱮᱱᱚᱜ ᱠᱟᱱᱟ ᱱᱟᱦᱟᱜ ᱛᱟᱵᱚᱱ᱾ ᱯᱟᱱᱛᱮ ᱯᱟᱱᱛᱮ ᱛᱮ ᱱᱟᱦᱟᱜ ᱱᱤᱛᱚᱜ ᱫᱷᱟᱹᱨᱤᱡ ᱛᱮ ᱟᱹᱣᱨᱤᱧ ᱧᱟᱢ ᱠᱚᱣᱟ ᱱᱟᱦᱟᱜ᱾ ᱟᱨᱦᱚᱸ ᱯᱟᱞᱮᱱ ᱢᱟᱲᱟᱝ ᱥᱮᱫ ᱨᱮ ᱢᱮᱱᱟᱜ ᱠᱚᱣᱟ᱾ ᱟᱨ ᱢᱟᱲᱟᱝ ᱥᱮᱫ ᱜᱮ ᱱᱟᱦᱟᱜ ᱤᱧ ᱥᱮᱱᱚᱜ ᱠᱟᱱᱟ, ᱡᱟᱦᱟᱸ ᱛᱤᱱᱟᱹᱜ ᱵᱷᱳᱨ ᱰᱤᱰᱷᱟᱹᱲᱤ ᱟᱹᱣᱨᱤᱧ ᱡᱚᱢ ᱟᱠᱟᱫ ᱠᱚᱣᱟ, ᱤᱱᱟᱹᱜ ᱵᱷᱳᱨ ᱫᱚ ᱱᱟᱦᱟᱜ ᱢᱟᱲᱟᱝ ᱥᱮᱫ ᱤᱧ ᱥᱮᱱᱚᱜ ᱠᱟᱱ ᱜᱮᱭᱟ ᱱᱟᱦᱟᱜ᱾ ᱟᱨᱤᱧ ᱯᱟᱱᱛᱮ ᱧᱟᱢ ᱠᱚᱜᱮᱭᱟ ᱰᱤᱰᱷᱟᱹᱲᱤ ᱦᱚᱸ, ᱟᱨ ᱦᱚᱲ ᱦᱚᱸ ᱱᱟᱦᱟᱜ ᱡᱟᱦᱟᱸ ᱜᱟᱛᱮ ᱠᱚᱲᱟ ᱠᱚᱠᱚ ᱢᱟᱲᱟᱝ ᱟᱠᱟᱱᱟ, ᱩᱱᱠᱩ ᱠᱚ ᱱᱟᱦᱟᱜ ᱤᱧ ᱯᱟᱱᱛᱮ ᱧᱟᱢᱮᱫ ᱠᱚᱜᱮᱭᱟ᱾ ᱟᱨ ᱥᱮᱱᱚᱜ ᱠᱟᱱ ᱜᱤᱭᱟᱹᱧ ᱥᱮᱱ ᱥᱮᱱᱛᱮ ᱛᱤᱱᱟᱹᱜ ᱡᱤᱞᱤᱧ ᱤᱧ ᱥᱮᱱ ᱫᱟᱲᱮᱭᱟᱜ ᱠᱟᱱᱟ᱾ ᱡᱩᱫᱤᱧ ᱧᱟᱢ ᱞᱮᱠᱚ ᱠᱷᱟᱱ ᱱᱟᱦᱟᱜ ᱚᱸᱰᱮ ᱠᱷᱚᱱ ᱜᱮ ᱱᱟᱦᱟᱜ ᱨᱩᱣᱟᱹᱲ ᱦᱩᱭᱩᱜᱼᱟ᱾ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ, ᱧᱮᱞᱟᱵᱚᱱ ᱧᱟᱢᱮᱫ ᱠᱚᱣᱟᱹᱧ ᱪᱮ ᱵᱟᱝᱟ᱾ ᱡᱤᱞᱤᱧ ᱦᱮᱡ ᱟᱠᱟᱱ ᱨᱮᱦᱚᱸ ᱱᱤᱛᱚᱜ ᱫᱷᱟᱹᱨᱤᱡ ᱛᱮ ᱵᱟᱹᱧ ᱧᱟᱢ ᱟᱠᱟᱫ ᱠᱚᱣᱟ ᱜᱟᱛᱮ ᱠᱚ, ᱟᱨ ᱚᱠᱟ ᱥᱮᱫ ᱮᱱ ᱪᱚᱠᱚ, ᱚᱠᱟ ᱥᱮᱫ ᱫᱚ ᱵᱟᱝᱟ, ᱥᱮ ᱚᱲᱟᱜ ᱠᱚ ᱨᱩᱣᱟᱹᱲᱮᱱᱟ ᱯᱟᱞᱮᱱ᱾ ᱤᱧ ᱦᱚᱸ ᱱᱤᱛᱚᱜ ᱫᱚᱧ ᱰᱤᱥᱟᱭᱤᱰ ᱠᱮᱜᱼᱟ ᱡᱮ ᱤᱧ ᱦᱚᱸ ᱱᱟᱦᱟᱜ ᱚᱲᱟᱜ ᱜᱤᱧ ᱨᱩᱣᱟᱹᱲᱟ, ᱟᱨ ᱚᱲᱟᱜ ᱨᱮ ᱡᱟᱦᱟᱸ ᱛᱤᱱᱟᱹᱜ ᱱᱟᱧ ᱦᱟᱞᱟᱝ ᱟᱹᱜᱩ ᱟᱠᱟᱫ ᱠᱚᱣᱟ ᱦᱚᱞᱟ ᱢᱟᱦᱟᱸᱫᱮᱨ ᱰᱤᱰᱷᱟᱹᱲᱤ, ᱩᱱᱠᱩ ᱠᱚᱜᱮ ᱱᱟᱦᱟᱜ ᱤᱧ ᱡᱚᱢ ᱠᱚᱣᱟ᱾ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱤᱧ ᱨᱩᱣᱟᱹᱲ ᱠᱟᱱᱟ, ᱟᱨ ᱦᱚᱨ ᱦᱚᱨ ᱛᱤᱧ ᱛᱟᱲᱟᱢ ᱟᱠᱟᱫ ᱱᱤᱛᱚᱜ ᱫᱚ᱾ ᱟᱨ ᱚᱲᱟᱜ ᱥᱮᱱ ᱠᱟᱛᱮᱫ ᱜᱮ ᱱᱟᱦᱟᱜ ᱦᱚᱞᱟ ᱢᱟᱦᱟᱸᱫᱮᱨ ᱡᱟᱦᱟᱸ ᱰᱤᱰᱷᱟᱹᱲᱤ ᱠᱚᱧ ᱦᱟᱞᱟᱝ ᱟᱹᱜᱩ ᱟᱠᱟᱫ ᱠᱚᱣᱟ, ᱩᱱᱠᱩ ᱠᱚᱜᱮ ᱱᱟᱦᱟᱜ ᱡᱚᱢ ᱦᱩᱭᱩᱜᱼᱟ᱾ ᱟᱨ ᱢᱟᱹᱨᱤᱪ ᱵᱩᱞᱩᱝ ᱠᱚᱧ ᱟᱹᱜᱩ ᱴᱷᱤᱠ ᱞᱮᱫᱟ, ᱟᱹᱰᱤ ᱟᱥᱟ ᱢᱚᱱᱮ ᱛᱤᱧ ᱦᱮᱡ ᱞᱮᱱ ᱛᱟᱦᱮᱱᱚᱜ᱾ ᱠᱷᱟᱱ ᱜᱟᱛᱮ ᱠᱚᱲᱟ ᱦᱚᱸ ᱯᱟᱞᱮᱱ ᱠᱚ ᱵᱟᱹᱜᱤᱭᱟᱫᱤᱧᱟ, ᱟᱨ ᱰᱤᱰᱷᱟᱹᱲᱤ ᱫᱟᱨᱮ ᱨᱮᱦᱚᱸ ᱰᱤᱰᱷᱟᱹᱲᱤ ᱢᱟ ᱵᱟᱹᱧ ᱧᱟᱢ ᱞᱮᱫ ᱠᱚᱣᱟ᱾ ᱟᱨ ᱟᱹᱰᱤ ᱡᱤᱞᱤᱧ ᱦᱮᱡ ᱟᱠᱟᱱ ᱨᱮᱦᱚᱸ ᱱᱚᱛᱮ ᱨᱮᱦᱚᱸ ᱵᱟᱹᱧ ᱧᱟᱢ ᱫᱟᱲᱮᱭᱟᱫᱟ ᱰᱤᱰᱷᱟᱹᱲᱤ ᱫᱟᱨᱮ ᱜᱮ, ᱪᱮ ᱚᱠᱟ ᱥᱮᱫ ᱨᱮ ᱮᱱᱛᱮ ᱮᱴᱟᱜ ᱥᱮᱫ ᱤᱧ ᱯᱟᱱᱛᱮᱭᱮᱫᱼᱟ ᱯᱟᱞᱮᱱ᱾ ᱱᱤᱛᱚᱜ ᱫᱚ ᱢᱩᱪᱟᱹᱫ ᱩᱯᱟᱹᱭ ᱫᱚ ᱱᱟᱦᱟᱜ ᱚᱲᱟᱜ ᱜᱮ ᱥᱮᱱ ᱠᱟᱛᱮᱫ ᱰᱤᱰᱷᱟᱹᱲᱤ ᱡᱚᱢ ᱦᱩᱭᱩᱜᱼᱟ, ᱡᱟᱦᱟᱸ ᱦᱚᱞᱟ ᱢᱟᱦᱟᱸᱫᱮᱨᱤᱧ ᱦᱟᱞᱟᱝ ᱟᱹᱜᱩ ᱟᱠᱟᱫ ᱠᱚᱣᱟ, ᱩᱱᱠᱩ ᱜᱮ ᱢᱟᱹᱨᱤᱪ ᱵᱩᱞᱩᱝ ᱟᱛᱮ ᱵᱮᱥ ᱪᱮᱦᱨᱟ ᱫᱷᱟᱨᱟ ᱡᱚᱢ ᱦᱩᱭᱩᱜᱼᱟ ᱱᱟᱦᱟᱜ᱾ ᱱᱤᱛᱚᱜ ᱫᱚ ᱱᱟᱦᱟᱜ ᱚᱲᱟᱜ ᱥᱮᱫ ᱤᱧ ᱥᱮᱴᱮᱨ ᱮᱱᱟ, ᱟᱨ ᱥᱮᱴᱮᱨ ᱠᱟᱛᱮ ᱱᱤᱛᱚᱜ ᱱᱟᱦᱟᱜ ᱤᱧ ᱧᱮᱞ ᱠᱚᱣᱟ ᱡᱟᱦᱟᱸ ᱛᱤᱱᱟᱹᱜ ᱤᱧ ᱨᱚᱦᱚᱲ ᱟᱠᱟᱫ ᱠᱚ ᱰᱟᱹᱰᱷᱟᱹᱲᱤ, ᱩᱱᱠᱩ ᱢᱮᱱᱟᱜ ᱠᱚᱣᱟ ᱪᱮ ᱵᱟᱝᱟ ᱟᱨ ᱪᱮᱫ ᱞᱮᱠᱟ ᱠᱚ ᱧᱮᱞᱚᱜ ᱠᱟᱱᱟ, ᱛᱤᱱᱟᱹᱜ ᱠᱚ ᱥᱤᱵᱤᱞ ᱠᱟᱱᱟ ᱱᱟᱦᱟᱜ, ᱩᱱᱠᱩ ᱜᱮ ᱱᱟᱦᱟᱜ ᱢᱟᱹᱨᱤᱪ ᱵᱩᱞᱩᱝ ᱟᱛᱮ ᱡᱚᱢ ᱦᱩᱭᱩᱜᱼᱟ ᱱᱟᱦᱟᱜ᱾ ᱤᱧ ᱯᱤᱴᱷᱟᱹ ᱟᱹᱜᱩᱧ ᱢᱮᱥᱮ᱾ ᱱᱩᱠᱩ ᱛᱟᱨᱟ ᱛᱟᱞᱮ ᱱᱚᱰᱮ ᱰᱤᱰᱷᱟᱹᱲᱤ ᱛᱟᱥᱮ ᱟᱠᱟᱱᱟ ᱠᱚ ᱥᱤᱛᱩᱝ ᱨᱮ, ᱟᱨ ᱟᱹᱰᱤ ᱛᱟᱡᱟ ᱠᱚ ᱵᱩᱡᱷᱟᱹᱜ ᱠᱟᱱᱟ᱾ ᱧᱮᱞ ᱛᱮᱢᱟ ᱟᱹᱰᱤ ᱥᱤᱵᱤᱞ ᱜᱮᱠᱚ ᱧᱮᱞᱚᱜ ᱠᱟᱱᱟ, ᱯᱩᱨᱟᱹ ᱠᱚ ᱵᱤᱞᱤ ᱟᱠᱟᱱᱟ, ᱜᱚᱥᱚ ᱨᱚᱦᱚᱲ ᱟᱠᱟᱱᱟ ᱠᱚ ᱥᱤᱛᱩᱝ ᱨᱮ ᱛᱟᱦᱮᱸ ᱛᱟᱦᱮᱸ ᱛᱮ᱾ ᱟᱨ ᱱᱤᱛᱚᱜ ᱫᱚ ᱱᱟᱦᱟᱜ ᱱᱩᱠᱩ ᱜᱮ ᱱᱟᱦᱟᱜ ᱢᱟᱹᱨᱤᱪ ᱵᱩᱞᱩᱝ ᱟᱛᱮ ᱡᱚᱢ ᱧᱚᱜ ᱦᱩᱭᱩᱜᱼᱟ᱾ ᱱᱤᱛᱚᱜ ᱫᱚ ᱱᱟᱦᱟᱜ ᱵᱩᱞᱩᱝ ᱢᱟᱹᱨᱤᱪ ᱱᱚᱜᱼᱚᱭ ᱱᱚᱛᱮ ᱨᱮ ᱧᱟᱢ ᱦᱩᱭ ᱟᱠᱟᱱᱟ᱾ ᱱᱚᱜᱼᱚᱭ ᱛᱚᱨᱟ ᱥᱟᱹᱲᱤᱢ ᱪᱚᱴ ᱨᱮ ᱵᱩᱞᱩᱝ ᱟᱨ ᱱᱚᱜᱼᱚᱭ ᱛᱚᱨᱟ ᱢᱟᱹᱨᱤᱪ᱾ ᱱᱤᱛᱚᱜ ᱫᱚ ᱵᱩᱞᱩᱝ ᱢᱟᱹᱨᱤᱪ ᱥᱤᱯᱤ ᱦᱩᱭᱩᱜ ᱠᱟᱱᱟ ᱱᱟᱦᱟᱜ, ᱟᱨ ᱵᱩᱞᱩᱝ ᱢᱟᱹᱨᱤᱪ ᱥᱤᱯᱤ ᱠᱟᱛᱮ ᱱᱟᱦᱟᱜ ᱵᱮᱥ ᱪᱮᱨᱦᱟ ᱫᱷᱟᱨᱟ ᱡᱚᱢ ᱦᱩᱭᱩᱜᱼᱟ ᱱᱟᱦᱟᱜ ᱰᱤᱰᱷᱟᱹᱲᱤ᱾ ᱟᱨ ᱱᱩᱠᱩ ᱜᱤᱫᱽᱨᱟᱹ ᱠᱚ ᱤᱧᱟᱹᱜ ᱯᱟᱹᱪᱷᱞᱟᱹ ᱥᱮᱫ ᱨᱮ ᱢᱮᱱᱟᱜ ᱠᱚᱣᱟ, ᱱᱩᱠᱩ ᱠᱚ ᱱᱟᱦᱟᱜ ᱞᱮ ᱡᱚᱢ ᱠᱚᱣᱟ ᱰᱤᱰᱷᱟᱹᱲᱤ ᱫᱚ ᱱᱟᱦᱟᱜ᱾ ᱟᱨ ᱯᱩᱨᱟᱹ ᱪᱮᱨᱦᱟ ᱫᱷᱟᱨᱟ ᱰᱤᱰᱷᱟᱹᱲᱤ ᱦᱚᱸᱠᱚ ᱵᱩᱡᱷᱟᱹᱜ ᱠᱟᱱᱟ, ᱪᱤᱠᱟᱹᱛᱮ ᱢᱤᱫᱴᱤᱡ ᱤᱧ ᱡᱚᱢ ᱜᱮᱞᱟ ᱞᱮᱫᱮ ᱛᱟᱦᱮᱱᱚᱜ, ᱟᱨ ᱱᱤᱛᱚᱜ ᱵᱮᱥ ᱫᱷᱟᱨᱟ ᱵᱩᱞᱩᱝ ᱢᱟᱹᱨᱤᱪ ᱟᱛᱮ ᱡᱚᱢ ᱦᱩᱭᱩᱜᱼᱟ᱾ ᱱᱩᱠᱩ ᱛᱚᱨᱟ ᱯᱮ ᱧᱮᱞ ᱫᱟᱲᱮᱭᱟᱠᱚ ᱠᱟᱱᱟ, ᱤᱧᱟᱹᱜ ᱯᱟᱹᱪᱷᱞᱟᱹ ᱨᱮ ᱱᱩᱠᱩ ᱢᱮᱱᱟᱜ ᱠᱚᱣᱟ, ᱞᱟᱛᱟᱨ ᱥᱮᱫ ᱨᱮ ᱚᱡᱚᱭ ᱢᱮᱱᱟᱭᱟ, ᱱᱩᱭ ᱛᱚᱨᱟ᱾ ᱟᱨ ᱱᱩᱭ ᱫᱚ ᱵᱷᱟᱹᱬᱡᱤ ᱠᱟᱱᱟᱭ, ᱟᱨ ᱱᱩᱭ ᱫᱚ ᱵᱷᱚᱬᱡᱟ ᱠᱟᱱᱟᱭ᱾ ᱱᱩᱠᱩ ᱠᱚᱜᱮ ᱱᱟᱦᱟᱜ ᱯᱩᱱ ᱢᱚᱬᱮ ᱦᱚᱲ ᱱᱟᱦᱟᱜ ᱢᱮᱱᱟᱜ ᱞᱮᱭᱟ, ᱡᱟᱦᱟᱸ ᱛᱤᱱᱟᱹᱜ ᱱᱩᱠᱩ ᱠᱚᱜᱮ ᱱᱟᱦᱟᱜ ᱰᱤᱰᱷᱟᱹᱲᱤ ᱞᱮ ᱡᱚᱢ ᱠᱚᱣᱟ᱾ ᱧᱩᱛᱩᱢ ᱪᱮᱫ ᱵᱷᱟᱹᱬᱡᱤ? ᱵᱚᱨᱥᱟ᱾ ᱵᱚᱨᱥᱟ ᱪᱮᱞᱮ? ᱞᱟᱹᱭ ᱢᱮ᱾ ᱰᱤᱰᱷᱟᱹᱲᱤᱢ ᱡᱚᱢ ᱧᱚᱜ ᱠᱚᱣᱟ ᱪᱮ ᱵᱟᱝᱟ? ᱦᱮᱸ? ᱢᱟᱹᱨᱤᱪ ᱵᱩᱞᱩᱝ ᱟᱛᱮ ᱰᱤᱰᱷᱟᱹᱲᱤᱢ ᱡᱚᱢ ᱠᱚᱣᱟ ᱪᱮ ᱵᱟᱝᱟ? ᱡᱚᱢ ᱠᱚᱣᱟᱢ ᱛᱚ? ᱟᱢ ᱵᱷᱚᱬᱡᱟᱢ ᱡᱚᱢ ᱠᱚᱣᱟ ᱪᱮ ᱵᱟᱝᱟ? ᱟᱢ ᱦᱚᱸᱢ ᱡᱚᱢᱟ? ᱛᱤᱱᱟᱹᱜ ᱰᱷᱮᱨᱮᱢ ᱡᱚᱢ ᱫᱟᱲᱮᱭᱟᱠᱚᱣᱟ? ᱦᱮᱸ? ᱡᱚᱛᱚᱢ ᱡᱚᱢ ᱫᱟᱲᱮᱭᱟᱠᱚᱣᱟ? ᱥᱟᱹᱨᱤ ᱪᱮ ᱠᱷᱟᱹᱞᱤ ᱜᱮ? ᱫᱩ ᱰᱤᱰᱷᱟᱹᱲᱤ ᱛᱚᱵᱮ ᱦᱟᱸᱰᱮ ᱠᱷᱚᱱ ᱟᱹᱜᱩ ᱠᱚᱵᱤᱱ᱾ ᱫᱩ᱾ ᱢᱟᱥᱮ᱾ ᱛᱤᱱᱟᱹᱜ ᱰᱷᱮᱨ? ᱡᱚᱛᱚᱢ ᱡᱚᱢ ᱪᱟᱵᱟ ᱫᱟᱲᱮᱭᱟᱠᱚᱣᱟ? ᱟᱞᱚᱢ ᱧᱩᱨ ᱠᱚᱣᱟ ᱜᱚ᱾ ᱫᱮᱞᱟ ᱦᱤᱡᱩᱜ ᱢᱮ, ᱡᱚᱢ ᱠᱚᱣᱟ ᱵᱚᱱ᱾ ᱚᱱᱟ ᱫᱚ ᱤᱧᱟᱹᱜ ᱠᱟᱱᱟ, ᱚᱱᱟ ᱜᱤᱞᱟᱹᱥ ᱨᱮ᱾ ᱚᱱᱟ ᱫᱚ ᱵᱟᱝ ᱠᱟᱱᱟ᱾ ᱚᱱᱟ ᱦᱚᱸ ᱵᱟᱝ ᱥᱮ᱾ ᱨᱚᱢᱮᱥ᱾ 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 ᱯᱩᱨᱟᱹ ᱛᱟᱡᱟ ᱠᱚ ᱵᱩᱡᱷᱟᱹᱜ ᱠᱟᱱᱟ ᱩᱱᱠᱩ ᱰᱤᱰᱷᱟᱹᱲᱤ᱾ ᱜᱚᱥᱚ ᱨᱚᱦᱚᱲ ᱟᱠᱟᱱᱟ ᱠᱚ, ᱚᱱᱟ ᱦᱤᱥᱟᱹᱵ ᱛᱮ ᱵᱩᱞᱩᱝ ᱢᱟᱹᱨᱤᱪ ᱥᱟᱞᱟᱜ ᱟᱹᱰᱤ ᱛᱟᱡᱟ ᱠᱚ ᱵᱩᱡᱷᱟᱹᱜ ᱠᱟᱱᱟ, ᱵᱮᱨᱮᱞ ᱢᱟᱹᱨᱤᱪ ᱟᱨ ᱵᱩᱞᱩᱝ ᱥᱟᱞᱟᱜ᱾ ᱟᱨᱦᱚᱸ ᱱᱟᱦᱟᱜ ᱡᱚᱢ ᱧᱚᱜ ᱦᱩᱭᱩᱜᱼᱟ ᱟᱨ ᱠᱟᱹᱡ ᱫᱷᱟᱨᱟ, ᱟᱨ 8-10ᱴᱤ ᱫᱚ ᱡᱚᱢ ᱧᱚᱜ ᱦᱩᱭᱩᱜᱼᱟ ᱱᱟᱦᱟᱜ, ᱟᱹᱰᱤ ᱛᱟᱡᱟ ᱠᱚ ᱵᱩᱡᱷᱟᱹᱜ ᱠᱟᱱᱟ᱾ ᱟᱹᱰᱤ ᱠᱚᱰᱟ ᱦᱟᱨᱟᱜ ᱠᱟᱱᱟ᱾ ᱱᱚᱜᱼᱚᱭ ᱱᱚᱝᱠᱟ ᱛᱟᱵᱚᱱ ᱰᱤᱰᱷᱟᱹᱲᱤ ᱠᱚᱢᱟ ᱡᱚᱢ ᱵᱟᱲᱟ ᱦᱩᱭᱱᱟ, ᱟᱨ ᱱᱤᱛᱚᱜ ᱫᱚ ᱱᱟᱦᱟᱜ ᱟᱹᱰᱤ ᱡᱳᱨ ᱦᱟᱨᱟᱜ ᱠᱟᱱᱟ, ᱫᱟᱜ ᱠᱚ ᱧᱩ ᱵᱟᱲᱟ ᱧᱚᱜ ᱦᱩᱭᱩᱜᱼᱟ᱾ ᱟᱨ ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱨᱮ ᱞᱟᱹᱭ ᱯᱮ᱾ ᱟᱨ ᱵᱷᱤᱰᱤᱭᱳ ᱡᱩᱫᱤ ᱱᱟᱥᱮᱱᱟᱜ ᱯᱮ ᱠᱩᱥᱤ ᱧᱚᱜ ᱠᱟᱜᱼᱟ, ᱮᱱᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴᱥ ᱯᱮ᱾ ᱟᱨ ᱪᱮᱱᱮᱞ ᱨᱮ ᱡᱩᱫᱤ ᱱᱟᱣᱟ ᱢᱮᱱᱟᱜ ᱯᱮ ᱠᱷᱟᱱ, ᱮᱱᱠᱷᱟᱱ ᱪᱮᱱᱮᱞ ᱛᱟᱵᱚᱱ ᱥᱟᱵᱥᱠᱨᱟᱭᱤᱵ ᱠᱟᱛᱮᱫ ᱵᱮᱞ ᱟᱭᱠᱚᱱ ᱫᱟᱵᱟᱣ ᱛᱚᱨᱟ ᱠᱟᱜ ᱯᱮ᱾ ᱴᱷᱤᱠ ᱜᱮᱭᱟ, ᱢᱟ ᱛᱚᱵᱮ ᱡᱚᱦᱟᱨ᱾